ᱢᱤᱫ ᱫᱤᱱ ᱨᱮᱱᱟᱜ ᱥᱟᱹᱨᱤ ᱫᱷᱚᱨᱚᱢ ᱵᱟᱭᱥᱤ ᱦᱮᱞᱢᱮᱞ, ᱡᱟᱦᱟᱸ ᱱᱤᱛ ᱫᱤᱥᱚᱜ ᱠᱟᱱᱟ ᱵᱟᱸᱠᱩᱲᱟ ᱠᱚᱛᱩᱞᱯᱩᱨ ᱟᱛᱳ ᱨᱮ᱾ ᱠᱚᱛᱩᱞᱯᱩᱨ ᱟᱛᱳ ᱨᱮᱱ ᱢᱟᱹᱡᱷᱤ ᱵᱟᱵᱟ ᱥᱮ ᱢᱚᱬᱮ ᱢᱟᱯᱟᱡᱤ ᱡᱟᱦᱟᱸᱭ ᱠᱚ ᱢᱮᱱᱟᱜ ᱠᱚᱣᱟ, ᱱᱩᱠᱩ ᱠᱚ ᱴᱷᱤᱠᱟᱹ ᱠᱮᱫᱟ ᱥᱟᱱᱛᱟᱲ ᱡᱟᱹᱛᱤ ᱠᱚ ᱦᱚᱲ ᱦᱚᱯᱚᱱᱟᱜ ᱠᱟᱛᱷᱟ ᱥᱮ ᱡᱚᱢᱥᱤᱢ ᱵᱤᱱᱛᱤ ᱨᱮᱱᱟᱜ ᱠᱟᱛᱷᱟ ᱥᱮ ᱥᱟᱹᱨᱤ ᱫᱷᱚᱨᱚᱢ ᱨᱮᱱᱟᱜ ᱠᱟᱛᱷᱟ ᱠᱚ ᱱᱤᱛ ᱟᱠᱚᱨᱮᱱ ᱦᱚᱱ ᱠᱚ ᱦᱚᱯᱚᱱ ᱠᱚ ᱵᱟᱰᱟᱭ ᱦᱚᱪᱚ ᱞᱟᱹᱜᱤᱫ ᱠᱚ ᱢᱤᱫ ᱢᱟᱨᱟᱝ ᱥᱟᱹᱨᱤ ᱫᱷᱚᱨᱚᱢ ᱦᱮᱞᱢᱮᱞ ᱥᱮ ᱥᱟᱹᱨᱤ ᱫᱷᱚᱨᱚᱢ ᱵᱟᱭᱥᱤ ᱠᱚ ᱥᱟᱯᱲᱟᱣ ᱠᱟᱜᱼᱟ᱾ ᱱᱤᱛ ᱥᱟᱱᱛᱟᱲ ᱦᱚᱯᱚᱱ, ᱥᱟᱱᱛᱟᱲ ᱠᱚᱣᱟᱜ ᱚᱨᱮ ᱚᱨᱯᱟᱛ ᱠᱟᱛᱷᱟ, ᱫᱷᱚᱨᱚᱢ ᱨᱮᱱᱟᱜ ᱠᱟᱛᱷᱟ, ᱡᱚᱢᱥᱤᱢ ᱵᱤᱱᱛᱤ ᱨᱮᱱᱟᱜ ᱠᱟᱛᱷᱟ ᱚᱠᱟ ᱞᱮᱠᱟ ᱪᱚᱝ ᱟᱫᱚᱜ ᱠᱟᱱᱟ ᱥᱮ ᱵᱟᱝ ᱵᱟᱰᱟᱭᱚᱜ ᱠᱟᱱᱟ ᱥᱮ ᱵᱟᱝ ᱟᱸᱡᱚᱢᱚᱜ ᱠᱟᱱᱟ᱾ ᱚᱱᱟ ᱠᱷᱟᱹᱛᱤᱨ ᱜᱮ ᱱᱤᱭᱟᱹ ᱰᱤ ᱵᱟᱲᱜᱮ ᱨᱮᱱ ᱢᱟᱹᱡᱷᱤ ᱵᱟᱵᱟ ᱫᱚᱭ ᱡᱚᱢᱥᱤᱢ ᱵᱤᱱᱛᱤ ᱨᱮᱱᱟᱜ ᱢᱤᱫ ᱢᱟᱨᱟᱝ ᱥᱟᱹᱨᱤ ᱫᱷᱚᱨᱚᱢ ᱵᱟᱭᱥᱤ ᱦᱮᱞᱢᱮᱞ ᱥᱟᱯᱲᱟᱣ ᱠᱟᱱᱟ, ᱡᱟᱦᱟᱸ ᱫᱚ ᱱᱤᱛ ᱫᱤᱥᱚᱜ ᱠᱟᱱᱟ, ᱡᱟᱦᱟᱸ ᱫᱚ ᱱᱤᱛ ᱚᱨᱮ ᱚᱨᱯᱟᱛ ᱠᱟᱛᱷᱟ ᱟᱹᱲᱛᱤᱜ ᱠᱟᱱᱟ᱾ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱠᱟᱛᱷᱟ, ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱜᱨᱚᱱᱛᱷᱚ ᱨᱮᱱᱟᱜ ᱡᱚᱢᱥᱤᱢ ᱵᱤᱱᱛᱤ ᱨᱮᱱᱟᱜ ᱠᱟᱛᱷᱟ ᱱᱤᱛ ᱟᱹᱲᱛᱤᱜ ᱠᱟᱱᱟ, ᱡᱟᱦᱟᱸ ᱫᱚ ᱟᱹᱲᱛᱤ ᱫᱟᱭ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ᱾ ᱟᱵᱚ ᱵᱚᱱ ᱵᱟᱰᱟᱭᱟ ᱥᱟᱱᱛᱟᱲ ᱡᱟᱹᱛᱤ ᱠᱚᱣᱟᱜ ᱱᱤᱛ ᱫᱷᱚᱨᱚᱢ ᱠᱟᱛᱷᱟ ᱥᱚᱴᱷᱤᱠ ᱵᱷᱟᱵᱽᱛᱮ ᱵᱟᱝ ᱞᱟᱹᱭ ᱯᱟᱥᱱᱟᱣ ᱠᱷᱟᱹᱛᱤᱨ ᱜᱮ ᱥᱟᱱᱛᱟᱲ ᱡᱟᱹᱛᱤ ᱟᱫᱚᱜ ᱰᱟᱦᱟᱨ ᱛᱮ ᱰᱟᱦᱟᱨᱚᱜ ᱠᱟᱱᱟ ᱠᱚ᱾ ᱦᱟᱱᱛᱮ ᱱᱚᱱᱛᱮ ᱦᱟᱱᱟ ᱫᱷᱚᱨᱚᱢ ᱱᱤᱭᱟᱹ ᱫᱷᱚᱨᱚᱢ ᱛᱮᱵᱚᱱ ᱟᱹᱭᱩᱨᱚᱜ ᱠᱟᱱᱟ᱾ ᱱᱚᱰᱮᱱ ᱢᱟᱹᱡᱷᱤ ᱵᱟᱵᱟᱭ ᱩᱭᱦᱟᱹᱨ ᱥᱮ ᱧᱟᱢ ᱠᱟᱜᱼᱟᱭ ᱥᱟᱱᱛᱟᱲ ᱡᱟᱹᱛᱤ ᱠᱚᱣᱟᱜ ᱠᱟᱛᱷᱟ ᱱᱤᱛ ᱡᱩᱫᱤ ᱵᱟᱝ ᱟᱹᱲᱛᱤᱜ ᱢᱟ, ᱵᱟᱝ ᱵᱟᱰᱟᱭᱚᱜ ᱢᱟ, ᱟᱜᱟᱢᱤ ᱫᱤᱱ ᱨᱮ ᱥᱟᱱᱛᱟᱲ ᱦᱚᱯᱚᱱ ᱠᱚ ᱟᱫᱚᱜᱼᱟ ᱠᱚ᱾ ᱚᱱᱟ ᱠᱷᱟᱹᱛᱤᱨ ᱜᱮ ᱡᱚᱢᱥᱤᱢ ᱵᱤᱱᱛᱤ ᱨᱮᱱᱟᱜ ᱠᱟᱛᱷᱟ ᱵᱟᱲᱟᱭ ᱞᱟᱹᱜᱤᱫ ᱥᱟᱹᱨᱤ ᱫᱷᱚᱨᱚᱢ ᱵᱟᱭᱥᱤ ᱠᱚ ᱥᱟᱯᱲᱟᱣ ᱠᱟᱜᱼᱟ ᱠᱚ, ᱡᱟᱦᱟᱸ ᱫᱚ ᱵᱟᱭᱥᱤ᱾ ᱛᱮᱦᱮᱧ ᱡᱟᱦᱟᱸ ᱥᱟᱹᱨᱤ ᱫᱷᱚᱨᱚᱢ ᱵᱟᱭᱥᱤ ᱦᱩᱭᱩᱜ ᱠᱟᱱᱟ, ᱛᱚ ᱱᱚᱰᱮ ᱟᱹᱵᱤᱱ ᱦᱮᱡ ᱠᱟᱛᱮ ᱚᱠᱟ ᱞᱮᱠᱟ ᱵᱤᱱ ᱵᱩᱡᱷᱟᱹᱣ ᱠᱮᱫᱟ? ᱱᱚᱣᱟ ᱮᱞᱟᱠᱟ ᱨᱮᱱ ᱥᱟᱱᱛᱟᱲ ᱠᱚᱣᱟᱜ ᱡᱟᱦᱟᱸ ᱥᱟᱹᱨᱤ ᱫᱷᱚᱨᱚᱢ ᱪᱮᱛᱟᱱ ᱯᱟᱹᱛᱭᱟᱹᱣ ᱥᱮ ᱥᱟᱹᱨᱤ ᱫᱷᱚᱨᱚᱢ ᱪᱮᱛᱟᱱ ᱵᱷᱚᱠᱛᱤ ᱚᱠᱟ ᱞᱮᱠᱟ ᱵᱤᱱ ᱧᱮᱞ ᱧᱟᱢ ᱠᱮᱫᱟ? ᱦᱮᱸ, ᱠᱟᱛᱷᱟ ᱦᱩᱭᱩᱜ ᱠᱟᱱᱟ, ᱱᱚᱰᱮ ᱥᱮᱴᱮᱨ ᱠᱟᱛᱮ ᱟᱵᱚ ᱦᱚᱲ ᱢᱟ ᱦᱚᱲ ᱠᱟᱱ ᱜᱮᱵᱚᱱ, ᱟᱫᱚ ᱦᱚᱲᱟᱜ ᱡᱟᱦᱟᱸ ᱠᱟᱹᱢᱤ ᱦᱚᱨᱟ ᱛᱟᱞᱟᱨᱮ ᱦᱚᱭᱛᱳ ᱵᱚᱱ ᱠᱟᱹᱴᱤᱡ ᱵᱚᱱ ᱟᱛᱮᱢ ᱠᱚᱸᱭᱮ ᱠᱟᱫᱟ, ᱛᱟᱭᱚᱢ ᱠᱟᱱᱟ ᱵᱚᱱ, ᱡᱮ ᱟᱵᱚ ᱵᱟᱨᱮ ᱦᱚᱲ ᱠᱟᱛᱮ ᱨᱮᱦᱚᱸ ᱟᱵᱚᱣᱟᱜ ᱱᱚᱣᱟ ᱠᱟᱹᱢᱤ ᱦᱚᱨᱟ ᱨᱮ ᱱᱤᱛᱚᱜ ᱵᱚᱱ ᱯᱚᱭᱫᱚᱢ ᱦᱚᱪᱚ ᱠᱟᱫᱟ ᱱᱚᱣᱟ ᱠᱟᱹᱢᱤ ᱦᱚᱨᱟ᱾ ᱛᱚ ᱚᱱᱟ ᱞᱮᱠᱟᱛᱮ ᱟᱵᱚ ᱱᱚᱣᱟ ᱨᱮᱱᱟᱜ ᱞᱟᱹᱠᱛᱤ ᱢᱮᱱᱟᱜᱼᱟ᱾ ᱞᱟᱹᱠᱛᱤ ᱢᱮᱱᱟᱜᱼᱟ, ᱠᱟᱨᱚᱱ ᱦᱩᱭᱩᱜ ᱠᱟᱱᱟ ᱟᱵᱚᱨᱮᱱ ᱱᱩᱠᱩ ᱱᱤᱛᱚᱜ ᱨᱮᱱ ᱡᱮᱱᱟᱨᱮᱥᱚᱱ ᱡᱟᱦᱟᱸ ᱢᱮᱱᱟᱜ ᱠᱚᱣᱟ, ᱠᱚᱢᱤᱭᱩᱱᱤᱠᱮᱥᱚᱱ ᱜᱮᱯ ᱟᱠᱟᱱᱟ᱾ ᱟᱹᱰᱤ ᱥᱮᱫᱟᱭ ᱠᱷᱚᱱᱟᱜ ᱱᱤᱛᱚᱜ ᱠᱷᱚᱱᱟᱜ ᱡᱟᱦᱟᱸ ᱠᱟᱹᱢᱤ ᱦᱚᱨᱟ ᱨᱮ ᱦᱚᱲ ᱟᱵᱚᱣᱟᱜ ᱠᱟᱹᱢᱤ ᱠᱚ, ᱟᱵᱚᱣᱟᱜ ᱥᱚᱢᱟᱡᱽ ᱫᱚᱨᱥᱚᱱ ᱥᱮ ᱥᱟᱢᱟᱡᱤᱠ ᱵᱮᱵᱚᱥᱛᱷᱟ ᱨᱮᱠᱚ ᱯᱚᱭᱫᱚᱢ ᱦᱚᱪᱚ ᱠᱟᱫᱟ ᱠᱚ᱾ ᱥᱚᱢᱟᱡᱽ ᱛᱟᱞᱟ ᱨᱮᱜᱮ ᱢᱮᱱᱟᱜ ᱠᱚᱣᱟ, ᱮᱱᱦᱚᱸ ᱥᱚᱢᱟᱡᱽ ᱨᱮᱱᱟᱜ ᱡᱟᱦᱟᱸ ᱠᱟᱹᱢᱤ ᱦᱚᱨᱟ ᱨᱮ ᱚᱱᱟ ᱚᱱᱠᱟ ᱞᱟᱹᱭ ᱞᱮᱠᱷᱟᱱ ᱵᱟᱹᱲᱛᱤ ᱨᱮᱱ ᱦᱚᱲ ᱵᱟᱠᱚ ᱛᱟᱦᱮᱸ ᱠᱟᱱ ᱠᱷᱟᱹᱛᱤᱨ ᱛᱮ, ᱣᱟᱨᱠᱥᱚᱯ ᱵᱟᱝ ᱛᱟᱦᱮᱱ ᱠᱷᱟᱹᱛᱤᱨ ᱛᱮ ᱠᱟᱹᱴᱤᱡ ᱦᱚᱭᱛᱳ ᱵᱤᱞᱚᱢ ᱞᱮᱱ ᱜᱮᱭᱟ᱾ ᱛᱚ ᱱᱚᱰᱮ ᱱᱚᱣᱟ ᱜᱳᱯᱟᱞᱯᱩᱨ ᱡᱟᱦᱟᱸ ᱢᱟᱹᱡᱷᱤ ᱵᱟᱵᱟ ᱟᱣᱛᱟ ᱨᱮ ᱥᱮᱴᱮᱨ ᱠᱟᱛᱮ ᱱᱚᱰᱮ ᱱᱩᱠᱩ ᱦᱚᱲᱟᱜ ᱟᱜᱽᱨᱚᱦᱚᱧ ᱧᱮᱞ ᱠᱟᱫᱟ ᱟᱹᱰᱤ ᱡᱳᱨ ᱜᱮ, ᱟᱹᱰᱤ ᱢᱚᱡᱽ ᱜᱮ᱾ ᱮᱵᱚᱝ ᱱᱩᱠᱩ ᱤᱧ ᱚᱱᱟ ᱦᱩᱜᱽᱞᱤ ᱢᱩᱞᱩᱠ ᱨᱮ ᱚᱲᱟᱜ ᱛᱤᱧ ᱩᱱ ᱥᱟᱺᱜᱤᱧ ᱤᱧ ᱴᱷᱮᱱ ᱠᱚ ᱥᱮᱱ ᱠᱟᱱᱟ, ᱥᱮᱱ ᱠᱟᱛᱮ ᱜᱟᱞᱢᱟᱨᱟᱣ ᱠᱟᱫᱟ, ᱠᱟᱛᱷᱟ ᱠᱚ ᱨᱟᱹᱯᱩᱫ ᱟᱹᱜᱩ ᱠᱟᱫᱟ᱾ ᱟᱨ ᱱᱚᱰᱮ ᱢᱤᱫᱴᱟᱝ ᱱᱚᱝᱠᱟ ᱨᱟᱹᱥᱠᱟᱹᱧ ᱧᱮᱞ ᱠᱮᱫᱟ, ᱵᱤᱥᱮᱥ ᱠᱟᱛᱮ ᱟᱭᱳ ᱦᱚᱲ ᱠᱚ, ᱟᱭᱳ ᱦᱚᱲ ᱠᱚ ᱟᱹᱰᱤ ᱡᱳᱨ ᱱᱚᱣᱟ ᱠᱟᱛᱷᱟ, ᱱᱚᱣᱟ ᱟᱸᱡᱚᱢ ᱫᱟᱠᱚ, ᱠᱟᱸᱫᱷᱮᱨ ᱫᱟᱠᱚ᱾ ᱟᱫᱚ ᱱᱚᱣᱟ ᱱᱚᱰᱮ ᱢᱤᱫᱴᱟᱝ ᱦᱮᱡ ᱠᱟᱛᱮᱧ ᱵᱟᱲᱟᱭ ᱠᱮᱫᱟ, ᱱᱚᱣᱟ ᱫᱤᱥᱚᱢ ᱨᱮ ᱡᱟᱦᱮᱨ ᱛᱷᱟᱱ ᱵᱟᱹᱱᱩᱜᱼᱟ᱾ ᱱᱚᱣᱟ ᱢᱟ ᱢᱤᱫᱴᱟᱝ ᱵᱟᱸᱠᱩᱲᱟ ᱫᱤᱥᱚᱢ ᱨᱮᱱᱟᱜ ᱥᱮ ᱱᱚᱣᱟ ᱱᱚᱛᱮ ᱱᱚᱣᱟ ᱡᱟᱦᱟᱸ ᱤᱭᱟᱹ ᱢᱩᱞᱩᱠ ᱠᱟᱱᱟ, ᱠᱚᱛᱩᱞᱯᱩᱨ ᱢᱩᱞᱩᱠ ᱠᱟᱱᱟ, ᱱᱚᱣᱟ ᱢᱟ ᱫᱤᱥᱚᱢ ᱨᱮᱱᱟᱜ ᱜᱮ ᱢᱤᱫᱴᱟᱝ ᱡᱟᱯᱟᱜ ᱡᱟᱭᱜᱟ ᱠᱟᱱ᱾ ᱛᱚ ᱮᱱᱦᱚᱸ ᱟᱵᱚ ᱱᱚᱣᱟ ᱡᱟᱭᱜᱟ ᱨᱮ ᱱᱚᱣᱟ ᱛᱷᱩᱠᱩᱢ ᱟᱠᱟᱱᱟ, ᱢᱤᱫᱴᱟᱝ ᱡᱟᱦᱮᱨ ᱪᱷᱟᱲᱟ ᱥᱟᱱᱛᱟᱲ ᱡᱟᱹᱛᱤ ᱵᱟᱧᱪᱟᱜ ᱵᱚᱱ ᱪᱤᱠᱟᱹᱛᱮ? ᱚᱱᱟ ᱞᱮᱠᱟᱛᱮ ᱱᱤᱛᱚᱜ ᱱᱩᱠᱩᱣᱟᱜ ᱱᱟᱣᱟ ᱠᱟᱛᱮ ᱩᱱᱢᱟᱫᱚᱱᱟ ᱥᱮ ᱟᱠᱚᱣᱟᱜ ᱠᱟᱛᱷᱟ ᱥᱮᱴᱮᱨ ᱟᱠᱟᱱᱟ᱾ ᱱᱩᱠᱩ ᱠᱚ ᱢᱮᱱᱫᱟ, ᱟᱸᱡᱚᱢ ᱫᱟᱠᱚ, ᱱᱩᱠᱩᱣᱟᱜ ᱵᱷᱟᱥᱟᱭ ᱞᱟᱹᱭᱮᱫ ᱛᱟᱠᱚᱣᱟ, ᱢᱚᱪᱟ ᱨᱮᱱᱟᱜ, ᱢᱮᱫᱦᱟ ᱨᱮᱱᱟᱜ, ᱵᱚᱰᱤ ᱞᱮᱝᱜᱩᱭᱮᱡᱽ ᱮ ᱞᱟᱹᱭᱫᱟ ᱡᱮ ᱱᱩᱠᱩ ᱡᱟᱦᱮᱨ ᱛᱷᱟᱱ ᱵᱮᱨᱮᱫ ᱟᱠᱚ ᱦᱩᱭᱩᱜᱼᱟ, ᱵᱮᱨᱮᱫ ᱟᱠᱚ᱾ ᱚᱱᱠᱟ ᱡᱮᱱᱟᱨᱮᱥᱚᱱ ᱜᱮᱯ ᱟᱠᱟᱱᱟ, ᱟᱹᱰᱤ ᱩᱛᱟᱹᱨ ᱦᱚᱲ, ᱟᱹᱰᱤ ᱡᱚᱱ ᱠᱚ ᱢᱟᱨᱮ ᱠᱚᱫᱚ ᱠᱚ ᱫᱟᱱᱟᱝ ᱠᱟᱱᱟ᱾ ᱛᱚ ᱚᱱᱟ ᱞᱟᱹᱜᱤᱫ ᱤᱧ ᱫᱚ ᱟᱹᱰᱤ ᱢᱚᱡᱽ ᱜᱤᱧ ᱟᱹᱭᱠᱟᱹᱣ ᱠᱟᱫᱟ᱾ ᱟᱨ ᱢᱤᱫᱴᱟᱝ ᱡᱟᱦᱟᱸ ᱵᱤᱥᱚᱭ ᱟᱵᱚ ᱥᱟᱢᱟᱝ ᱨᱮ ᱱᱤᱛᱚᱜ ᱫᱟᱨᱟᱭ ᱠᱟᱱᱟ, ᱡᱟᱦᱟᱸ ᱫᱚ ᱦᱩᱭᱩᱜ ᱠᱟᱱᱟ, ᱟᱵᱚᱨᱮᱱ ᱜᱮ ᱥᱟᱹᱨᱤ ᱫᱷᱚᱨᱚᱢ ᱥᱟᱱᱛᱟᱲ ᱜᱮ ᱠᱤᱪᱷᱩ ᱠᱤᱪᱷᱩ ᱢᱟᱱᱮ ᱫᱤᱠᱩ ᱥᱮᱫ ᱠᱚ ᱮᱴᱟᱜ ᱫᱷᱚᱨᱚᱢ ᱠᱚ ᱦᱟᱛᱟᱣ ᱮᱫᱟ, ᱡᱮᱨᱚᱠᱚᱢ ᱠᱷᱨᱤᱥᱴᱟᱱ ᱫᱷᱚᱨᱢᱚ, ᱮᱴᱟᱜ ᱮᱴᱟᱜ ᱫᱷᱚᱨᱢᱚ ᱨᱮᱠᱚ ᱠᱚᱱᱵᱷᱟᱨᱴᱚᱜ ᱠᱟᱱᱟ᱾ ᱱᱚᱣᱟ ᱞᱟᱹᱭᱛᱮ ᱫᱤᱥᱚᱢ ᱦᱚᱲ ᱪᱮᱫ ᱵᱟᱨᱛᱟᱢ ᱮᱢᱟ ᱠᱚᱣᱟ? ᱦᱮᱸ, ᱞᱟᱹᱭᱫᱟᱹᱧ ᱩᱱᱠᱩ ᱴᱷᱮᱱ ᱫᱚ ᱟᱵᱚ ᱪᱟᱞᱟᱣ ᱞᱮᱱᱠᱷᱟᱱ ᱫᱚ ᱟᱵᱚ ᱢᱩᱪᱟᱹᱫᱚᱜᱼᱟ ᱵᱚᱱ᱾ ᱪᱮᱫᱟᱜ ᱵᱟᱝᱢᱟ ᱟᱵᱚᱨᱮᱱ ᱡᱟᱦᱟᱸᱭ ᱥᱟᱱᱛᱟᱲ ᱯᱨᱚᱛᱛᱮᱠᱴᱤ ᱫᱷᱚᱨᱚᱢ ᱟᱞᱟᱫᱟ ᱟᱞᱟᱫᱟ ᱵᱤᱫᱷᱟᱱ ᱛᱮ ᱦᱟᱹᱴᱤᱧ ᱪᱟᱞᱟᱜ ᱢᱮᱱᱟᱜᱼᱟ᱾ ᱟᱵᱚᱨᱮᱱ ᱦᱚᱲᱮ ᱜᱚᱡ ᱞᱮᱱᱠᱷᱟᱱ ᱫᱚ ᱟᱵᱚ ᱩᱢᱩᱞ ᱵᱷᱤᱛᱟᱹᱨ ᱛᱮ ᱵᱚᱞᱚᱱᱟ᱾ ᱟᱨ ᱩᱱᱠᱩ ᱫᱤᱠᱩ ᱦᱤᱱᱫᱩ ᱨᱮ ᱦᱤᱱᱫᱩᱜ ᱠᱟᱱ ᱫᱚᱠᱚ, ᱤᱥᱟᱹᱭᱮᱫ ᱠᱟᱱ ᱫᱚ, ᱱᱩᱠᱩᱣᱟᱜ ᱩᱢᱩᱞ ᱫᱚ ᱟᱨᱦᱚᱸ ᱚᱠᱟ ᱥᱮᱫ ᱛᱮ ᱪᱟᱞᱟᱜᱼᱟ? ᱫᱤᱠᱩᱣᱟᱜ ᱡᱮᱢᱚᱱ ᱵᱟᱦᱨᱮ ᱛᱮ ᱪᱟᱞᱟᱜᱼᱟ᱾ ᱛᱟᱦᱚᱞᱮ ᱟᱵᱚ ᱡᱟᱦᱟᱸᱭ ᱵᱟᱵᱟ ᱚᱲᱟᱜ ᱨᱮ ᱵᱟᱭ ᱠᱟᱫᱮᱭᱟ ᱵᱚᱱ, ᱡᱩᱫᱤ ᱟᱵᱚ ᱵᱚᱱ ᱱᱚᱣᱟ ᱵᱟᱹᱜᱤ ᱠᱟᱛᱮ ᱵᱚᱱ ᱥᱮᱱᱚᱜ ᱵᱚᱱ, ᱛᱟᱦᱚᱞᱮ ᱵᱟᱵᱟᱣᱟᱜ ᱵᱷᱤᱛᱟᱹᱨ ᱨᱮ ᱵᱚᱸᱜᱟ ᱵᱩᱨᱩ ᱚᱠᱚᱭ ᱠᱚᱨᱟᱣ ᱛᱟᱵᱚᱱᱟ? ᱵᱟᱵᱟ ᱫᱚ ᱟᱵᱚ ᱫᱚ ᱟᱹᱥᱩᱞ ᱵᱚᱱ ᱞᱟᱹᱜᱤᱫ ᱛᱮ, ᱡᱚᱢ ᱞᱟᱹᱜᱤᱫ ᱛᱚ ᱵᱟᱭ ᱦᱟᱨᱟ ᱟᱠᱟᱫ ᱵᱚᱱᱟ᱾ ᱟᱭᱟᱜ ᱵᱷᱤᱛᱟᱹᱨ ᱨᱮ ᱯᱨᱚᱫᱤᱯ ᱵᱚᱱ, ᱟᱵᱚ ᱵᱚᱸᱜᱟ ᱵᱩᱨᱩᱭᱟᱵᱚᱱ, ᱪᱮᱫᱟᱜ ᱵᱷᱤᱛᱟᱹᱨ ᱨᱮ ᱢᱮᱱᱟᱭᱟ ᱛᱚ ᱵᱟᱵᱟ᱾ ᱠᱟᱨᱚᱱ ᱵᱟᱵᱟ ᱫᱚ ᱵᱚᱸᱜᱟ ᱟᱠᱟᱱᱟᱭ᱾ ᱟᱵᱚ ᱫᱚ ᱵᱚᱸᱜᱟᱜ ᱠᱟᱱᱟᱭ ᱢᱮᱱ, ᱟᱵᱚ ᱩᱱᱤ ᱫᱚ ᱵᱷᱤᱛᱟᱹᱨ ᱨᱮ ᱢᱮᱱᱟᱭᱟ᱾ ᱛᱟᱦᱚᱞᱮ ᱡᱩᱫᱤ ᱟᱵᱚ ᱱᱚᱣᱟ ᱠᱟᱛᱮ ᱵᱟᱫ ᱠᱟᱛᱮ ᱦᱟᱱᱠᱩ ᱮᱴᱟᱜ ᱥᱮᱱ ᱵᱚᱱ ᱥᱮᱱᱚᱜᱼᱟ, ᱛᱟᱦᱚᱞᱮ ᱟᱵᱚ ᱫᱚ ᱟᱨᱚ ᱵᱟᱹᱲᱤᱡ ᱚᱨᱥᱚᱝ ᱨᱮᱜᱮ ᱵᱚᱱ ᱪᱟᱵᱟᱭᱮᱱᱟ᱾ ᱚᱠᱚᱭ ᱥᱮᱵᱟ ᱠᱚ ᱛᱟᱵᱚᱱᱟ? ᱱᱩᱠᱩ ᱫᱚ ᱡᱤᱭᱟᱹᱲ ᱠᱚ ᱨᱟᱜᱟ᱾ ᱚᱱᱟᱛᱮ ᱟᱵᱚᱣᱟᱜ ᱤᱥᱟᱹᱭ ᱫᱚ ᱟᱵᱚ ᱦᱚᱲ ᱵᱟᱝ ᱠᱟᱱᱟ᱾ ᱩᱱᱠᱩ ᱨᱮᱱ ᱡᱟᱦᱟᱸᱭ ᱵᱚᱸᱜᱟ ᱢᱮᱱᱟᱭ ᱚᱱᱟ ᱟᱵᱚ ᱵᱟᱭ ᱦᱟᱛᱟᱣ ᱵᱚᱱᱟ᱾ ᱪᱮᱫᱟᱜ ᱟᱵᱚ ᱢᱟᱨᱟᱝ ᱵᱩᱨᱩ ᱴᱷᱮᱱ ᱵᱚᱱ ᱥᱩᱯᱨᱩᱫ ᱟᱠᱟᱱᱟ? ᱛᱟᱦᱚᱞᱮ ᱩᱱᱠᱩ ᱨᱮᱱ ᱜᱚᱭᱟᱥᱩᱨ ᱥᱮ ᱩᱱᱠᱩ ᱨᱮᱱ ᱱᱟᱨᱟᱭᱚᱱ ᱛᱚ ᱵᱟᱭ ᱦᱟᱛᱟᱣ ᱵᱚᱱᱟ᱾ ᱟᱵᱚ ᱢᱟᱨᱟᱝ ᱵᱩᱨᱩ ᱴᱷᱮᱱ ᱵᱚᱱ ᱥᱩᱯᱩᱨ ᱟᱠᱟᱱᱟ, ᱢᱟᱨᱟᱝ ᱵᱩᱨᱩ ᱜᱮ ᱡᱮᱞᱮᱧ ᱰᱟᱦᱟᱨᱮ ᱤᱫᱤ ᱵᱚᱱᱟ, ᱱᱩᱭ ᱜᱮ ᱥᱟᱹᱠᱩ ᱴᱷᱮᱱ ᱟᱵᱚ ᱡᱤᱣᱤ ᱛᱟᱵᱚᱱᱟ᱾ ᱟᱵᱚ ᱡᱩᱫᱤ ᱡᱤᱥᱩ ᱢᱟᱹᱥᱤ ᱴᱷᱮᱱ ᱵᱚᱱ, ᱡᱤᱥᱩ ᱵᱚᱱ ᱥᱮᱱᱚᱜ ᱠᱷᱟᱱ ᱫᱚ, ᱥᱮ ᱤᱥᱞᱟᱢ ᱴᱷᱮᱱ ᱵᱚᱱ ᱥᱮᱱᱚᱜᱼᱟ, ᱟᱹᱰᱤ ᱦᱚᱲ ᱠᱚ ᱛᱩᱲᱩᱠ ᱠᱟᱱᱟ ᱠᱚ, ᱛᱟᱦᱚᱞᱮ ᱠᱷᱟᱱ ᱩᱱᱤ ᱫᱚ ᱚᱠᱚᱭ ᱤᱫᱤ ᱵᱚᱱᱟ? ᱛᱟᱦᱚᱞᱮ ᱩᱱᱠᱩ ᱵᱟᱠᱚ ᱦᱟᱛᱟᱣᱟ, ᱱᱟ ᱜᱷᱟᱨ ᱠᱟ ᱱᱟ ᱜᱷᱟᱴ ᱠᱟ, ᱦᱟᱹᱱᱤ ᱛᱚ ᱵᱟᱭ ᱦᱟᱛᱟᱣ ᱵᱚᱱᱟ, ᱠᱟᱨᱚᱱ ᱟᱢ ᱵᱟᱢ ᱥᱩᱯᱩᱨ ᱞᱮᱱᱠᱷᱟᱱ ᱪᱮᱫᱟᱜ ᱤᱧ ᱦᱟᱛᱟᱣ ᱢᱮᱭᱟ? ᱛᱚ ᱚᱱᱟ ᱞᱮᱠᱟᱛᱮ ᱚᱱᱟ ᱫᱚ ᱫᱮᱥ ᱫᱤᱥᱚᱢ ᱦᱚᱲ ᱴᱷᱮᱱ ᱤᱧ ᱱᱚᱣᱟ ᱥᱟᱸᱫᱮᱥ ᱤᱧ ᱮᱢᱟ, ᱟᱵᱚ ᱡᱟᱹᱛᱤ ᱫᱚ ᱟᱹᱰᱤ ᱩᱱᱱᱚᱛᱚ ᱡᱟᱹᱛᱤ ᱠᱟᱱᱟ ᱵᱚᱱ᱾ ᱱᱚᱣᱟ ᱥᱟᱢᱟᱱᱱᱚ ᱢᱤᱫ ᱵᱟᱨ ᱠᱟᱛᱷᱟ ᱨᱮ ᱱᱚᱣᱟ ᱠᱟᱛᱷᱟ ᱵᱟᱝ ᱞᱟᱹᱭ ᱢᱩᱪᱟᱹᱫᱚᱜᱼᱟ, ᱮᱱᱦᱚᱸ ᱱᱚᱣᱟ ᱠᱟᱛᱷᱟ ᱨᱮᱵᱚᱱ ᱞᱟᱹᱭ ᱛᱚᱨᱟᱜ ᱠᱟᱱᱟ, ᱟᱵᱚ ᱜᱮ ᱫᱷᱟᱹᱨᱛᱤ ᱨᱮᱱ ᱥᱚᱨᱮᱥ ᱟᱵᱚᱱ᱾ ᱟᱵᱚᱣᱟᱜ ᱫᱟᱸᱥᱟᱭ ᱧᱮᱞᱛᱮ ᱫᱩᱨᱜᱟᱹ ᱯᱩᱡᱟᱹ ᱠᱟᱱᱟ ᱠᱚ, ᱟᱵᱚᱣᱟᱜ ᱥᱚᱨᱦᱟᱭ ᱧᱮᱞᱛᱮ ᱠᱟᱹᱞᱤ ᱯᱩᱡᱟᱹ ᱠᱟᱱᱟ ᱠᱚ, ᱟᱵᱚᱣᱟᱜ ᱵᱟᱦᱟ ᱧᱮᱞᱛᱮ ᱠᱚ, ᱟᱵᱚᱣᱟᱜ ᱩᱱᱠᱩ ᱠᱚ, ᱪᱮᱫ ᱠᱚ ᱞᱟᱹᱭᱟ, ᱫᱳᱞ ᱠᱟᱱᱟ ᱠᱚ᱾ ᱟᱵᱚᱣᱟᱜ ᱞᱮᱥᱟᱲᱦᱮᱫ ᱛᱮ ᱫᱤᱥᱚᱢ ᱫᱚ ᱟᱵᱚᱣᱟᱜ ᱠᱟᱱᱟ᱾ ᱟᱵᱚᱨᱮ ᱴᱷᱟᱹᱠᱩᱨᱟᱜ ᱡᱟᱦᱟᱸ ᱡᱮᱨ ᱠᱟᱱᱟ, ᱫᱷᱩᱬᱟᱹ ᱠᱟᱱᱟ, ᱫᱷᱩᱬᱟᱹ ᱩᱱᱠᱩ ᱠᱚ ᱟᱛᱟᱨ ᱮᱫᱟ᱾ ᱫᱷᱩᱬᱟᱹ ᱪᱮᱫ ᱠᱟᱱᱟ? ᱟᱵᱚ ᱴᱷᱮᱱ ᱢᱮᱱᱟᱜᱼᱟ᱾ ᱪᱮᱫᱟᱜ ᱠᱟᱱᱟ? ᱱᱩᱭ ᱫᱚ ᱟᱵᱚᱨᱮᱱ ᱥᱤᱥᱤᱨᱡᱟᱹᱣᱤᱡ ᱴᱷᱟᱹᱠᱩᱨᱟᱜ ᱡᱮᱨ ᱠᱟᱱᱟ᱾ ᱛᱟᱦᱞᱮ ᱚᱠᱚᱭ ᱟᱵᱚ ᱡᱚᱛᱚ ᱠᱚ ᱟᱛᱟᱨᱮᱫ ᱨᱮᱦᱚᱸ ᱠᱚ, ᱚᱠᱚᱭ ᱱᱚᱣᱟ ᱡᱮᱨ ᱠᱚ ᱤᱭᱟᱹᱭᱮᱫᱟ? ᱚᱠᱚᱭ ᱠᱚ ᱥᱟᱹᱨᱤ ᱥᱟᱨᱡᱚᱢ ᱠᱚ ᱵᱚᱸᱜᱟᱜ ᱠᱟᱱᱟ? ᱚᱠᱚᱭ ᱢᱤᱫᱴᱟᱝ ᱦᱚᱸ ᱛᱚ ᱵᱟᱠᱚ ᱪᱩᱢᱟᱹᱲᱟᱜ ᱠᱟᱱᱟ, ᱵᱟᱠᱚ ᱵᱟᱲᱟᱭᱟ ᱛᱚ᱾ ᱛᱟᱦᱞᱮ ᱟᱵᱚ ᱱᱩᱱ ᱢᱟᱨᱟᱝ ᱱᱟᱫᱮ ᱨᱮᱱ ᱦᱚᱲ, ᱟᱵᱚ ᱱᱚᱛᱮ ᱠᱷᱚᱱ ᱵᱟᱵᱚᱱ ᱪᱟᱞᱟᱜᱼᱟ᱾ ᱱᱚᱣᱟ ᱣᱟᱨᱠᱥᱚᱯ ᱵᱚᱱ ᱠᱚᱨᱟᱣ ᱞᱮᱠᱷᱟᱱ ᱫᱚ, ᱟᱵᱚ ᱱᱚᱣᱟ ᱫᱚ ᱦᱚᱲ ᱵᱚᱱ ᱵᱩᱡᱷᱟᱹᱣ ᱞᱮᱠᱚ ᱠᱷᱟᱱ ᱫᱚ, ᱟᱵᱚ ᱦᱚᱲ ᱴᱷᱤᱠ ᱠᱚ ᱦᱤᱡᱩᱜᱼᱟ᱾ ᱟᱵᱚ ᱞᱮᱠᱟᱱ ᱵᱩᱫᱽᱫᱷᱤᱢᱟᱱ ᱵᱩᱡᱽᱫᱟᱨ ᱦᱚᱲ ᱠᱚᱢ ᱜᱮᱭᱟ ᱠᱚ, ᱠᱤᱱᱛᱩ ᱟᱞᱚ ᱟᱹᱬᱤᱡ ᱟᱠᱟᱱ ᱠᱷᱟᱱ, ᱛᱟᱦᱚᱞᱮ ᱠᱷᱟᱱ ᱧᱩᱛ ᱢᱟ ᱟᱡ ᱛᱮᱜᱮ ᱦᱤᱡᱩᱜ᱾ ᱟᱞᱚ ᱡᱩᱞ ᱞᱮᱠᱷᱟᱱ ᱠᱤᱱᱛᱩ ᱧᱩᱛ ᱮ ᱫᱟᱹᱲᱟ᱾ ᱧᱩᱛ ᱫᱚ ᱡᱩᱞ ᱵᱟᱝ ᱦᱩᱭᱩᱜᱼᱟ᱾ ᱟᱵᱚ ᱛᱮᱦᱮᱧ ᱥᱟᱹᱨᱤ ᱫᱷᱚᱨᱚᱢ ᱨᱮᱱᱟᱜ ᱟᱞᱚ ᱟᱹᱬᱤᱡ ᱠᱟᱱ ᱠᱷᱟᱹᱛᱤᱨ ᱛᱮ ᱦᱚᱲ ᱧᱩᱛ ᱨᱮ ᱵᱷᱟᱹᱛᱩᱲ ᱠᱟᱱᱟ᱾ ᱟᱵᱚ ᱫᱮᱵ ᱫᱷᱚᱨᱚᱢ ᱨᱮᱱᱟᱜ ᱠᱟᱛᱷᱟ ᱵᱚᱱ ᱡᱩᱞᱟ, ᱫᱮ ᱥᱟᱹᱨᱤ ᱥᱟᱨᱡᱚᱢ ᱵᱚᱱ ᱨᱚᱦᱚᱭᱟ, ᱫᱮ ᱟᱵᱚ ᱡᱟᱦᱮᱨ ᱛᱷᱟᱱ ᱵᱚᱱ ᱵᱮᱨᱮᱫᱟ, ᱫᱮ ᱵᱚᱱ ᱵᱟᱦᱟ ᱵᱚᱸᱜᱟᱜᱼᱟ᱾ ᱫᱷᱚᱨᱚᱢ ᱛᱚ ᱟᱨ ᱥᱮᱨᱢᱟ ᱨᱮᱫᱚ ᱵᱟᱝ ᱦᱩᱭᱩᱜᱼᱟ᱾ ᱚᱱᱟᱛᱮ ᱤᱧ ᱫᱚ ᱟᱞᱚᱵᱚᱱ ᱪᱟᱞᱟᱜᱼᱟ, ᱥᱚᱢᱟᱡᱽ ᱨᱮᱵᱚᱱ ᱛᱟᱦᱮᱱᱟ, ᱟᱵᱚ ᱴᱷᱤᱠ ᱵᱚᱱ ᱛᱟᱦᱮᱱᱟ᱾ ᱟᱨ ᱢᱩᱪᱟᱹᱫ ᱨᱮ ᱢᱤᱫᱴᱟᱝ ᱠᱩᱠᱞᱤ ᱱᱚᱣᱟ ᱜᱮ, ᱡᱮ ᱮᱠᱷᱚᱱᱳ ᱯᱚᱨᱡᱚᱱᱛᱚ ᱱᱚᱝᱠᱟᱱ ᱢᱤᱫᱴᱟᱝ ᱜᱚᱨᱚᱵᱟᱱ, ᱱᱚᱝᱠᱟᱱ ᱢᱤᱫᱴᱟᱝ ᱥᱚᱱᱚᱛ ᱥᱟᱹᱨᱤᱭᱟᱹᱨᱟᱱ ᱥᱟᱹᱨᱤ ᱫᱷᱚᱨᱚᱢ ᱠᱟᱱ ᱛᱟᱵᱚᱱᱟ ᱥᱟᱱᱛᱟᱲ ᱠᱚᱣᱟᱜ, ᱛᱚ ᱱᱚᱣᱟ ᱫᱷᱚᱨᱚᱢ ᱨᱮᱱᱟᱜ ᱮᱠᱷᱚᱱᱳ ᱠᱳᱰ ᱟᱹᱣᱨᱤ ᱵᱚᱱ ᱧᱟᱢᱟ᱾ ᱱᱚᱣᱟ ᱞᱟᱹᱭᱛᱮ ᱥᱚᱨᱠᱟᱨ ᱯᱟᱦᱴᱟ ᱥᱮ ᱪᱮᱫ ᱞᱮᱠᱟᱱ ᱠᱟᱹᱢᱤ ᱦᱚᱨᱟ ᱥᱟᱯᱲᱟᱣ ᱞᱮᱠᱷᱟᱱ ᱱᱚᱣᱟ ᱠᱟᱹᱢᱤ ᱫᱚ ᱥᱚᱞᱦᱮᱜ ᱛᱟᱵᱚᱱᱟ, ᱥᱮ ᱪᱮᱫ ᱵᱟᱨᱛᱟ ᱵᱤᱱ ᱮᱢ ᱮᱫᱟ ᱱᱚᱣᱟ ᱤᱫᱤ ᱠᱟᱛᱮ? ᱟᱵᱚ ᱠᱳᱰ ᱫᱚ ᱮᱢᱚᱜ ᱜᱮ ᱦᱩᱭᱩᱜ ᱛᱟᱭᱟ ᱥᱚᱨᱠᱟᱨ᱾ ᱠᱳᱰ ᱫᱚ ᱮᱢᱚᱜ ᱜᱮ ᱦᱩᱭᱩᱜ ᱛᱟᱭᱟ᱾ ᱟᱵᱚ ᱡᱩᱫᱤ ᱡᱚᱢᱞᱟᱭ ᱠᱟᱛᱮ ᱱᱚᱣᱟ ᱠᱟᱛᱷᱟ ᱵᱚᱱ ᱫᱟᱹᱵᱤ ᱞᱮᱠᱷᱟᱱ ᱜᱮ, ᱟᱵᱚ ᱚᱱᱠᱟᱱ ᱫᱟᱹᱵᱤ ᱵᱟᱵᱚᱱ ᱟᱹᱜᱩ ᱟᱠᱟᱫᱟ᱾ ᱟᱵᱚ ᱩᱱᱫᱤᱱ ᱫᱷᱚᱨᱚᱢ ᱜᱨᱚᱱᱛᱷᱚ ᱵᱟᱵᱚᱱ ᱥᱟᱢᱟᱝ ᱫᱟᱲᱮ ᱠᱮᱭᱟ᱾ ᱱᱤᱛᱚᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱥᱟᱢᱟᱝ ᱠᱟᱱ ᱛᱟᱵᱚᱱᱟ᱾ ᱟᱵᱚ ᱱᱚᱣᱟ ᱵᱟᱝᱞᱟ ᱛᱮ ᱚᱱᱩᱵᱟᱫ ᱠᱟᱱ ᱛᱟᱵᱚᱱᱟ, ᱵᱟᱝᱞᱟ ᱛᱮ ᱯᱟᱲᱦᱟᱣ ᱦᱩᱭᱩᱜᱼᱟ, ᱛᱚ ᱤᱝᱞᱤᱥ ᱛᱮ ᱚᱱᱩᱵᱟᱫ ᱦᱩᱭᱩᱜᱼᱟ᱾ ᱟᱵᱚ ᱵᱤᱥᱥᱚ ᱫᱚᱨᱵᱟᱨ ᱵᱚᱱ ᱪᱟᱞᱟᱜᱼᱟ᱾ ᱡᱩᱫᱤ ᱱᱚᱣᱟ ᱵᱷᱟᱨᱚᱛ ᱥᱚᱨᱠᱟᱨ ᱵᱟᱭ ᱮᱢᱟ, ᱟᱵᱚᱣᱟᱜ ᱨᱟᱥᱴᱨᱚ ᱥᱚᱝᱜᱷᱚ ᱵᱚᱱ ᱪᱟᱞᱟᱜᱼᱟ, ᱡᱮ ᱟᱞᱮ ᱤᱱᱰᱤᱡᱤᱱᱟᱥ ᱯᱤᱯᱤᱞᱥ ᱠᱟᱱᱟᱞᱮ, ᱡᱮᱠᱷᱟᱱᱮ ᱤᱱᱰᱤᱡᱤᱱᱟᱥ ᱯᱤᱯᱤᱞᱥ ᱰᱮ ᱥᱮ ᱟᱹᱫᱤᱵᱟᱹᱥᱤ ᱫᱤᱵᱚᱥ ᱯᱷᱚᱞᱳ ᱟᱯ ᱮᱫᱟ ᱯᱮ, ᱵᱤᱥᱥᱚ ᱫᱚᱨᱵᱟᱨ ᱮᱫᱟ, ᱟᱨ ᱟᱞᱮᱭᱟᱜ ᱫᱷᱚᱨᱚᱢ ᱠᱚ ᱢᱩᱪᱟᱹᱫ ᱮᱫᱟ, ᱛᱟᱦᱚᱞᱮ ᱟᱞᱮ ᱪᱤᱠᱟᱹᱛᱮ ᱚᱠᱟ ᱛᱮᱞᱮ ᱪᱟᱞᱟᱜᱼᱟ? ᱫᱮᱱ ᱮᱢᱟᱞᱮ ᱯᱮ᱾ ᱟᱵᱚ ᱡᱩᱫᱤ ᱥᱟᱹᱨᱤ ᱫᱷᱚᱨᱚᱢ ᱨᱮᱵᱚᱱ ᱛᱟᱦᱮᱱᱟ, ᱛᱟᱦᱚᱞᱮ ᱥᱟᱹᱨᱤ ᱫᱷᱚᱨᱚᱢ ᱨᱮᱱᱟᱜ ᱢᱟᱱᱱᱚᱛᱟ ᱥᱚᱨᱠᱟᱨ ᱮᱢᱚᱜ ᱛᱮ ᱵᱟᱫᱽᱫᱷᱚᱜᱼᱟᱭ, ᱵᱟᱫᱽᱫᱷᱚᱭᱮᱭᱟᱵᱚᱱ ᱟᱵᱚ ᱜᱮ᱾ ᱟᱨ ᱚᱱᱟ ᱫᱚ ᱫᱟᱹᱵᱤᱭᱟᱵᱚᱱ, ᱱᱚᱣᱟ ᱫᱤᱞᱞᱤ, ᱵᱮᱝᱜᱚᱞ ᱠᱷᱚᱱ ᱪᱟᱯᱟᱥ ᱟᱠᱟᱱᱟ, ᱫᱤᱞᱞᱤ ᱵᱚᱱ ᱪᱟᱞᱟᱜᱼᱟ, ᱫᱤᱞᱞᱤ ᱵᱚᱱ ᱪᱟᱞᱟᱜᱼᱟ, ᱟᱵᱚ ᱟᱨᱚ ᱤᱱᱴᱟᱨᱱᱮᱥᱱᱟᱞ ᱵᱚᱱ ᱪᱟᱞᱟᱜᱼᱟ᱾ ᱢᱮᱱᱠᱷᱟᱱ ᱟᱵᱚ ᱦᱚᱲ ᱡᱩᱫᱤ ᱡᱚᱛᱚᱢ ᱫᱤᱠᱩ ᱪᱟᱵᱟᱭᱮᱱᱟ, ᱛᱟᱦᱚᱞᱮ ᱪᱮᱫ ᱫᱚᱵᱚᱱ ᱫᱟᱹᱵᱤᱭᱟ? ᱛᱟᱦᱚᱞᱮ ᱯᱳᱭᱞᱳ ᱡᱟᱦᱟᱸ ᱦᱩᱭᱩᱜ ᱠᱟᱱᱟ, ᱟᱵᱚ ᱥᱟᱹᱨᱤ ᱫᱷᱚᱨᱚᱢ ᱨᱮᱱᱟᱜ ᱣᱟᱨᱠᱥᱚᱯ ᱠᱚᱨᱟᱣ ᱦᱩᱭᱩᱜ ᱛᱟᱵᱚᱱᱟ᱾ ᱥᱟᱹᱨᱤ ᱫᱷᱚᱨᱚᱢ ᱪᱮᱫ ᱠᱟᱱᱟ, ᱱᱚᱣᱟ ᱦᱚᱲ ᱠᱚ ᱵᱟᱱᱟᱣ ᱞᱮᱠᱷᱟᱱ ᱜᱮ ᱟᱵᱚ ᱢᱚᱱᱮ ᱠᱟᱜ ᱢᱮ ᱥᱚᱨᱠᱟᱨᱮ ᱢᱟᱱᱱᱚᱛᱟ ᱮᱢ ᱠᱮᱫᱟ, ᱟᱨ ᱢᱤᱫᱴᱟᱝ ᱦᱚᱲ ᱥᱟᱹᱨᱤ ᱫᱷᱚᱨᱚᱢ ᱵᱟᱠᱚ ᱵᱟᱲᱟᱭᱟ, ᱪᱤᱠᱟᱹᱭᱮᱱᱟ? ᱱᱟᱥᱟᱜᱼᱟ᱾ ᱠᱤᱱᱛᱩ ᱟᱵᱚ ᱥᱚᱨᱠᱟᱨ ᱵᱟᱭ ᱮᱢ ᱨᱮᱦᱚᱸ, ᱱᱩᱱ ᱫᱤᱱ ᱵᱟᱭ ᱮᱢ ᱠᱟᱫ ᱵᱚᱱᱟ ᱠᱤ ᱪᱟᱵᱟ ᱟᱠᱟᱱᱟ ᱵᱚᱱ? ᱛᱤᱱᱟᱹᱜ ᱟᱹᱫᱤᱵᱟᱹᱥᱤ ᱠᱚ ᱢᱩᱪᱟᱹᱫ ᱟᱠᱟᱱᱟ? ᱟᱵᱚ ᱥᱟᱱᱛᱟᱲ ᱵᱟᱵᱚᱱ ᱪᱟᱵᱟ ᱟᱠᱟᱱᱟ ᱛᱚ? ᱟᱵᱚᱣᱟᱜ ᱵᱚᱸᱜᱟ ᱵᱩᱨᱩ ᱨᱮᱱᱟᱜ ᱠᱟᱹᱢᱤ ᱢᱮᱱᱟᱜᱼᱟ, ᱡᱚᱢ ᱥᱤᱢ ᱵᱤᱱᱛᱤ ᱢᱮᱱᱟᱜᱼᱟ, ᱵᱟᱧᱪᱟᱣ ᱦᱩᱭᱩᱜ ᱠᱟᱱᱟ᱾ ᱚᱱᱟᱛᱮ ᱠᱳᱰ ᱞᱟᱹᱜᱤᱫ ᱛᱮ ᱟᱵᱚ ᱱᱤᱛᱚᱜ ᱥᱟᱱᱟᱢ ᱥᱚᱝᱜᱚᱴᱷᱚᱱ ᱢᱤᱫ ᱠᱟᱛᱮ ᱤᱧ ᱱᱮᱦᱚᱨᱤᱧ ᱫᱚᱦᱚᱭᱟ, ᱟᱵᱚ ᱫᱮ ᱱᱚᱣᱟ ᱠᱟᱛᱷᱟ ᱫᱚᱵᱚᱱ ᱞᱟᱹᱲᱦᱟᱹᱭᱟ᱾ ᱟᱹᱰᱤ ᱦᱚᱲ ᱜᱮ ᱦᱟᱱᱛᱮ ᱱᱟᱛᱮ ᱠᱚ ᱨᱟᱡᱽᱱᱤᱛᱤᱭᱮᱫ ᱛᱟᱵᱚᱱᱟ, ᱡᱟᱦᱟᱸᱭ ᱠᱚᱨᱟᱣ ᱛᱟᱠᱚ, ᱠᱤᱱᱛᱩ ᱫᱷᱚᱨᱚᱢ ᱵᱮᱯᱟᱨ ᱛᱮ ᱠᱟᱹᱴᱤᱡ ᱵᱚᱱ ᱨᱮᱸᱜᱮᱡ ᱧᱚᱜ ᱜᱮᱭᱟ, ᱢᱟᱱᱮ ᱫᱩᱨᱵᱚᱞ ᱜᱮᱭᱟ ᱵᱚᱱ ᱚᱱᱟ ᱡᱟᱭᱜᱟ᱾ ᱯᱨᱚᱪᱟᱨ ᱞᱮᱠᱷᱟᱱ ᱜᱮ ᱟᱵᱚ ᱡᱮ ᱠᱳᱱᱳ ᱡᱟᱹᱛᱤ ᱜᱮ, ᱡᱮ ᱠᱳᱱᱳ ᱥᱚᱝᱥᱠᱨᱤᱛᱤ ᱜᱮ, ᱥᱟᱦᱤᱛᱛᱚ ᱜᱮ ᱫᱷᱚᱨᱚᱢ ᱵᱮᱜᱚᱨ ᱵᱟᱝ ᱛᱮᱭᱟᱨ ᱟᱠᱟᱱᱟ᱾ ᱵᱟᱝᱞᱟ ᱥᱟᱦᱤᱛᱛᱚ ᱛᱮᱭᱟᱨ ᱟᱠᱟᱱᱟ ᱦᱤᱱᱫᱩ ᱳᱨᱤᱭᱮᱱᱴᱮᱰ, ᱩᱨᱫᱩ ᱥᱟᱦᱤᱛᱛᱚ ᱛᱮᱭᱟᱨ ᱟᱠᱟᱱᱟ ᱤᱥᱞᱟᱢ ᱳᱨᱤᱭᱮᱱᱴᱮᱰ, ᱠᱷᱨᱤᱥᱴᱟᱱ ᱥᱟᱦᱤᱛᱛᱚ, ᱤᱝᱞᱤᱥ ᱥᱟᱦᱤᱛᱛᱚ ᱛᱮᱭᱟᱨ ᱟᱠᱟᱱᱟ ᱩᱱᱠᱩᱣᱟᱜ ᱟᱠᱚᱣᱟᱜ ᱵᱟᱭᱵᱮᱞ ᱳᱨᱤᱭᱮᱱᱴᱮᱰ᱾ ᱛᱟᱦᱚᱞᱮ ᱟᱵᱚ ᱦᱚᱸ ᱥᱟᱹᱨᱤ ᱫᱷᱚᱨᱚᱢ ᱳᱨᱤᱭᱮᱱᱴᱮᱰ ᱥᱟᱦᱤᱛᱛᱚ ᱦᱩᱭ ᱞᱮᱱᱠᱷᱟᱱ ᱜᱮ, ᱟᱵᱚᱣᱟᱜ ᱥᱚᱢᱟᱡᱽ ᱦᱩᱭ ᱞᱮᱱᱠᱷᱟᱱ ᱜᱮ ᱟᱵᱚ ᱥᱚᱨᱠᱟᱨ ᱮᱢᱚᱜ ᱜᱮ ᱟᱨ ᱫᱟᱹᱵᱤ ᱜᱮᱭᱟᱵᱚᱱ᱾ ᱛᱮᱦᱮᱧ ᱡᱚᱠᱷᱚᱱ ᱵᱩᱡᱽ ᱛᱤᱭᱳᱜ ᱠᱟᱫᱟ ᱡᱮ ᱱᱚᱣᱟ ᱫᱚᱨᱠᱟᱨ, ᱮᱠᱫᱚᱢ ᱚᱥᱚᱢ ᱟᱵᱚ ᱛᱤᱱᱟᱹᱜ ᱛᱚᱯᱚᱥᱤᱞ ᱵᱷᱩᱠᱛᱚ ᱢᱮᱱᱟᱜ ᱫᱚ ᱪᱟᱞᱟᱜ ᱟᱵᱚᱱ᱾ ᱱᱤᱛᱚᱜ ᱫᱚ ᱥᱚᱨᱠᱟᱨ ᱟᱵᱚ ᱦᱤᱱᱫᱩ ᱵᱚᱱ ᱨᱮᱱᱟᱜ ᱠᱟᱹᱢᱤ ᱦᱚᱨᱟᱭ ᱥᱟᱵ ᱠᱟᱫᱟ᱾ ᱚᱠᱚᱭ ᱤᱥᱟᱹᱭᱮᱫ ᱵᱚᱱᱟ ᱠᱚ? ᱱᱚᱣᱟ ᱠᱮᱣᱥᱟᱨᱤ ᱰᱟᱹᱨᱤ ᱫᱚ ᱴᱷᱟᱹᱠᱩᱨᱟᱜ ᱜᱷᱟᱹᱞᱤ ᱦᱟᱱᱛᱮ ᱞᱟᱹᱜᱤᱫ ᱚᱠᱚᱭ ᱛᱩᱲᱩᱠ ᱮᱱᱟ? ᱟᱵᱚᱨᱮᱱ ᱦᱚᱲ ᱜᱮ ᱟᱞᱞᱟᱦᱩ ᱟᱠᱵᱟᱨ ᱮᱫᱟ ᱠᱚ, ᱟᱵᱚᱨᱮᱱ ᱦᱚᱲ ᱜᱮ ᱩᱱᱠᱩ ᱤᱥᱞᱟᱢ ᱠᱚ ᱯᱟᱲᱦᱟᱣ ᱮᱫᱟ, ᱟᱵᱚᱨᱮᱱ ᱦᱚᱲ ᱜᱮ ᱦᱟᱱᱮ ᱯᱷᱟᱫᱟᱨ ᱟᱠᱟᱱᱟᱭ, ᱵᱷᱟᱨᱡᱤᱱ ᱢᱮᱨᱤ ᱡᱚᱦᱟᱨ ᱮᱫᱟ ᱠᱚ, ᱟᱵᱚᱨᱮᱱ ᱦᱚᱲ ᱜᱮ ᱡᱚᱭ ᱨᱟᱫᱷᱮ ᱨᱟᱫᱷᱮ ᱜᱳᱵᱤᱱᱫᱚ ᱜᱳᱵᱤᱱᱫᱚ ᱮᱫᱟ, ᱛᱷᱟᱭᱚ ᱮᱫᱟ ᱠᱚ, ᱪᱷᱟᱭᱚᱢ ᱮᱫᱟ ᱠᱚ᱾ ᱛᱟᱦᱚᱞᱮ ᱟᱵᱚ ᱡᱩᱫᱤ ᱦᱚᱲ ᱵᱚᱱ ᱪᱷᱟᱭᱚᱢ ᱪᱟᱵᱟᱜᱼᱟ, ᱛᱟᱦᱚᱞᱮ ᱚᱠᱚᱭ ᱪᱤᱠᱟᱹᱛᱮᱵᱚᱱ ᱫᱟᱹᱵᱤᱭᱟ? ᱱᱩᱠᱩ ᱟᱵᱚ ᱵᱚᱱ ᱥᱟᱢᱴᱟᱣ ᱞᱮᱱ ᱜᱮ, ᱟᱵᱚ ᱱᱚᱣᱟ ᱫᱚᱵᱚᱱ ᱧᱟᱢᱟ᱾ ᱜᱚᱢᱠᱮ, ᱟᱹᱵᱤᱱᱟᱜ ᱩᱯᱨᱩᱢ? ᱤᱧ ᱫᱚ ᱥᱚᱢᱟᱭ ᱠᱤᱥᱠᱩ, ᱤᱧ ᱫᱚ ᱚᱱᱚᱞᱤᱭᱟᱹ ᱦᱚᱸ ᱠᱟᱹᱱᱟᱹᱧ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱧᱩᱛᱩᱢᱟᱜ ᱥᱚᱝᱜᱚᱴᱷᱚᱱ ᱨᱮ ᱤᱧ ᱫᱚ ᱵᱚᱦᱚᱜ ᱠᱟᱹᱱᱟᱹᱧ᱾ ᱟᱨ ᱤᱧ ᱨᱮᱱ ᱡᱟᱦᱟᱸᱭ ᱪᱮᱞᱟ ᱜᱩᱨᱩ ᱢᱮᱱᱟᱜ ᱠᱚᱣᱟ, ᱱᱩᱠᱩ ᱫᱚ ᱥᱟᱹᱨᱤ ᱫᱷᱚᱨᱚᱢ ᱜᱩᱨᱩ ᱢᱮᱱᱛᱮ ᱠᱚ ᱵᱟᱛᱟᱣ ᱤᱧᱟᱹ᱾ ᱢᱟ ᱵᱷᱟᱜᱮ ᱛᱟᱦᱮᱱ ᱯᱮ᱾ ᱟᱪᱪᱷᱟ ᱜᱚᱢᱠᱮ, ᱛᱮᱦᱮᱧᱟᱜ ᱥᱟᱹᱨᱤ ᱫᱷᱚᱨᱚᱢ ᱵᱟᱹᱭᱥᱤ ᱫᱚ ᱪᱮᱫ ᱞᱟᱹᱜᱤᱫ? ᱥᱟᱹᱨᱤ ᱫᱷᱚᱨᱚᱢ ᱵᱟᱹᱭᱥᱤ ᱫᱚ, ᱟᱵᱚ ᱛᱚ ᱥᱟᱱᱛᱟᱲ ᱠᱟᱱᱟ ᱵᱚᱱ, ᱠᱷᱮᱨᱣᱟᱞ ᱥᱟᱱᱛᱟᱲ ᱠᱟᱱᱟ ᱵᱚᱱ᱾ ᱛᱚ ᱟᱞᱮ ᱞᱮ ᱧᱮᱞ ᱮᱫᱟ ᱱᱚᱣᱟ ᱫᱷᱟᱨᱮ ᱯᱟᱥᱮ ᱨᱮ ᱟᱵᱚᱣᱟᱜ ᱡᱟᱦᱟᱸ ᱚᱱᱟ ᱥᱟᱶᱛᱟ ᱨᱮᱱᱟᱜ ᱟᱹᱨᱤᱪᱟᱹᱞᱤ ᱠᱚ, ᱚᱱᱟ ᱠᱚ ᱟᱫ ᱪᱟᱞᱟᱜ ᱠᱟᱱᱟ᱾ ᱟᱨ ᱚᱱᱟ ᱠᱷᱟᱹᱛᱤᱨ ᱟᱞᱮ ᱠᱟᱹᱴᱤᱡ ᱞᱮ, ᱢᱟᱱᱮ, ᱩᱭᱦᱟᱹᱨ ᱵᱷᱟᱵᱽᱱᱟᱭᱮᱫᱟ ᱡᱮ ᱟᱵᱚ ᱛᱚ ᱦᱚᱲ ᱠᱟᱱᱟ ᱵᱚᱱ, ᱟᱵᱚ ᱦᱚᱲᱟᱜ ᱪᱮᱫ ᱦᱚᱸ ᱵᱟᱵᱚᱱ ᱵᱩᱡᱽ ᱫᱟᱲᱮᱭᱟᱜ ᱠᱟᱱᱟ, ᱟᱫ ᱪᱟᱞᱟᱜ ᱠᱟᱱ ᱛᱟᱵᱚᱱᱟ᱾ ᱛᱚ ᱟᱵᱚ ᱡᱩᱫᱤ ᱱᱚᱣᱟ ᱡᱩᱫᱤ ᱠᱟᱹᱴᱤᱡ ᱵᱚᱱ ᱪᱟᱨᱪᱟᱣᱟ ᱥᱮᱵᱚᱱ ᱪᱚᱨᱪᱟᱭᱟ, ᱪᱮᱫ ᱞᱮᱠᱟ ᱦᱩᱭᱩᱜᱼᱟ? ᱛᱚ ᱚᱱᱟ ᱠᱷᱟᱹᱛᱤᱨ ᱛᱮ ᱟᱞᱮ ᱚᱱᱟ ᱥᱟᱹᱨᱤ ᱫᱷᱚᱨᱚᱢ ᱫᱚᱞᱮ ᱪᱟᱨᱪᱟᱣᱫᱟ ᱥᱮᱞᱮ ᱪᱚᱨᱪᱟᱭᱮᱫᱟ ᱥᱮ ᱚᱱᱠᱟᱱ ᱵᱟᱹᱭᱥᱤ ᱫᱚᱞᱮ ᱫᱚᱦᱚ ᱞᱮᱫᱼᱟ᱾ ᱛᱮᱦᱮᱧ ᱫᱚ ᱚᱠᱚᱭ ᱯᱮ ᱱᱮᱣᱛᱟ ᱟᱹᱜᱩ ᱞᱮᱫᱮᱭᱟ ᱛᱟᱦᱚᱞᱮ? ᱛᱮᱦᱮᱧ ᱫᱚ ᱟᱵᱚᱱᱤᱡ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱜᱚᱢᱠᱮ ᱱᱮᱣᱛᱟ ᱫᱚᱦᱚ ᱟᱹᱜᱩ ᱞᱮᱱᱟ, ᱱᱚᱣᱟ ᱥᱟᱶᱛᱮ ᱟᱨ ᱟᱡ ᱨᱮᱱ, ᱢᱟᱱᱮ, ᱜᱚᱲᱚ ᱥᱚᱯᱚᱦᱚᱫ ᱠᱚ᱾ ᱟᱪᱪᱷᱟ᱾ ᱪᱮᱫ ᱤᱫᱤ ᱠᱟᱛᱮ ᱵᱚᱱ ᱵᱮᱥᱤ ᱮᱠᱴᱟ ᱜᱚᱞᱯᱷᱚ ᱠᱮᱜᱼᱟ ᱵᱚᱱ, ᱵᱤᱱᱛᱤᱭᱟᱜ ᱵᱚᱱᱟ ᱵᱚᱱ? ᱟᱫᱚ ᱩᱱᱤ ᱜᱩᱨᱩ ᱵᱟᱵᱟ ᱫᱚ, ᱢᱟᱱᱮ, ᱯᱨᱟᱭ ᱡᱷᱚᱛᱚ ᱥᱮᱫ ᱜᱮ ᱥᱟᱵ ᱨᱟᱠᱟᱵ ᱟᱠᱟᱫᱟᱭ, ᱢᱟᱱᱮ, ᱜᱚᱡ ᱠᱷᱚᱱ ᱜᱩᱨ ᱫᱷᱟᱹᱵᱤᱡ ᱮᱠᱫᱚᱢ ᱟᱵᱚ ᱠᱷᱮᱨᱣᱟᱲ ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱢᱟᱱᱮ, ᱡᱟᱱᱟᱢ ᱠᱷᱚᱱ ᱜᱩᱨᱚᱜ ᱫᱷᱟᱹᱵᱤᱡ, ᱢᱟᱱᱮ, ᱟᱵᱚ ᱠᱷᱮᱨᱣᱟᱲ ᱥᱟᱶᱛᱟ ᱨᱮᱱᱟᱜ ᱡᱟᱦᱟᱸ ᱠᱚ ᱟᱹᱨᱤᱪᱟᱹᱞᱤ ᱡᱷᱚᱛᱚ ᱜᱮ ᱠᱷᱟᱴᱚ ᱢᱟᱪᱷᱟᱛᱮ ᱥᱟᱵ ᱨᱟᱠᱟᱵ ᱟᱠᱟᱫᱟᱭ᱾ ᱵᱩᱡᱽ ᱫᱟᱲᱮᱭᱟᱜ ᱠᱟᱱᱟ ᱵᱚᱱ ᱛᱚ, ᱟᱵᱚ ᱚᱱᱟ ᱠᱷᱟᱴᱚ ᱢᱟᱪᱷᱟᱛᱮ ᱟᱵᱚᱣᱟᱜ ᱵᱤᱱᱛᱤ ᱵᱟᱠᱷᱮᱲ ᱞᱮᱠᱷᱟᱱ ᱫᱚ ᱟᱹᱰᱤ ᱫᱤᱱ, ᱟᱹᱰᱤ ᱚᱠᱛᱚ ᱞᱟᱜᱟᱜᱼᱟ, ᱠᱤᱱᱛᱩ ᱚᱱᱟ ᱡᱮ ᱠᱷᱟᱴᱚ ᱢᱟᱪᱷᱟᱛᱮ ᱞᱟᱹᱭ ᱦᱚᱴᱚ ᱠᱟᱫ ᱫᱟᱭ, ᱵᱩᱡᱷᱟᱹᱣ ᱦᱚᱴᱚ ᱠᱟᱫ ᱞᱮᱭᱟᱭ ᱵᱟ ᱵᱩᱡᱷᱟᱹᱣ ᱠᱮᱭᱟᱭ, ᱚᱱᱟ ᱫᱚ, ᱢᱟᱱᱮ, ᱪᱮᱫ ᱵᱚᱱ ᱞᱟᱹᱭᱟ, ᱢᱟᱱᱮ, ᱟᱹᱰᱤ ᱫᱟᱢᱟᱱᱟᱜ ᱢᱚᱱᱮ ᱠᱮᱜᱼᱟ ᱞᱮ ᱮᱵᱚᱝ ᱟᱹᱰᱤ ᱱᱟᱯᱟᱭ, ᱵᱟᱝ ᱵᱟᱲᱟᱭᱟᱜ ᱠᱟᱛᱷᱟ ᱞᱮ ᱵᱟᱲᱟᱭ ᱠᱮᱫᱟ, ᱵᱟᱝ ᱟᱸᱡᱚᱢᱟᱜ ᱠᱟᱛᱷᱟ ᱠᱚᱞᱮ ᱟᱸᱡᱚᱢ ᱠᱮᱫᱟ᱾ ᱡᱮ ᱟᱞᱮ ᱦᱚᱸ ᱡᱮ ᱡᱷᱚᱛᱚ ᱞᱮ ᱵᱟᱲᱟᱭᱟ, ᱚᱱᱠᱟᱱ ᱠᱟᱛᱷᱟ ᱫᱚ ᱵᱟᱝ ᱠᱟᱱᱟ, ᱵᱟᱝ ᱵᱟᱲᱟᱭ ᱡᱤᱱᱤᱥ ᱞᱮ ᱵᱟᱲᱟᱭ ᱠᱮᱫᱟ, ᱟᱹᱰᱤ ᱞᱮ ᱠᱩᱥᱤᱭᱮᱱᱟ᱾ ᱛᱤᱱᱟᱹᱜ ᱞᱟᱹᱠᱛᱤᱭᱟ ᱱᱚᱝᱠᱟᱱᱟᱜ ᱥᱟᱹᱨᱤ ᱫᱷᱚᱨᱚᱢ ᱵᱟᱭᱥᱤ, ᱥᱟᱹᱨᱤ ᱫᱷᱚᱨᱚᱢ ᱦᱮᱞᱢᱮᱞ? ᱱᱚᱜᱼᱚ ᱱᱚᱝᱠᱟᱱ ᱥᱟᱹᱨᱤ ᱫᱷᱚᱨᱚᱢ ᱵᱟᱹᱭᱥᱤ ᱫᱚ ᱤᱧ ᱫᱩᱧ ᱢᱚᱱᱮᱭᱟ ᱞᱟᱹᱠᱛᱤ ᱜᱮᱭᱟ᱾ ᱪᱮᱫᱟᱜ ᱥᱮ ᱱᱤᱛᱚᱜ ᱥᱤᱠᱷᱱᱟᱹᱛ ᱟᱠᱟᱱ ᱡᱩᱜᱽ ᱨᱮ, ᱢᱟᱱᱮ, ᱟᱹᱰᱤ ᱟᱭᱢᱟ ᱠᱷᱮᱨᱣᱟᱞ ᱦᱚᱯᱚᱱ ᱠᱚ ᱥᱤᱠᱷᱱᱟᱹᱛᱚᱜ ᱠᱟᱱᱟ, ᱚᱞᱚᱜ ᱯᱟᱲᱦᱟᱜ ᱛᱮᱠᱚ ᱞᱟᱦᱟᱜ ᱠᱟᱱᱟ, ᱢᱮᱱᱠᱷᱟᱱ ᱟᱵᱚᱣᱟᱜ ᱨᱚᱲ, ᱟᱵᱚᱣᱟᱜ ᱥᱚᱝᱥᱠᱨᱤᱛᱤ, ᱟᱵᱚᱣᱟᱜ ᱫᱷᱚᱨᱚᱢ ᱡᱚᱛᱚ ᱠᱚ ᱟᱫ ᱪᱟᱵᱟᱭᱮᱫᱟ᱾ ᱚᱱᱟ ᱦᱚᱛᱮᱡ ᱛᱮ ᱱᱚᱣᱟ ᱠᱚ ᱡᱟᱛᱮ ᱟᱵᱚᱣᱟᱜ ᱠᱷᱮᱨᱣᱟᱞ, ᱢᱟᱱᱮ, ᱥᱟᱶᱛᱟ ᱠᱷᱚᱱ ᱟᱞᱚ ᱟᱫᱚᱜ ᱢᱟ, ᱚᱱᱟ ᱟᱹᱰᱤ ᱞᱟᱹᱠᱛᱤ ᱢᱮᱱᱟᱜᱼᱟ᱾ ᱚᱱᱟ ᱦᱚᱛᱮᱡ ᱛᱮ ᱟᱞᱮ ᱱᱚᱣᱟ ᱟᱹᱰᱤ ᱞᱮ ᱠᱩᱥᱤᱭᱟᱜ ᱠᱟᱱᱟ᱾ ᱟᱪᱪᱷᱟ, ᱩᱯᱨᱩᱢ? ᱩᱯᱨᱩᱢ ᱫᱚ ᱤᱧ ᱫᱚ ᱜᱳᱯᱟᱞᱯᱩᱨ ᱟᱛᱳ ᱨᱤᱱᱤᱡ ᱢᱤᱫᱴᱟᱝ ᱜᱩᱱᱤ ᱜᱩᱨᱤᱵ ᱠᱟᱹᱱᱟᱹᱧ, ᱟᱨ ᱤᱧ ᱫᱚ ᱯᱮᱥᱟ ᱫᱚ ᱦᱩᱭᱩᱜ ᱠᱟᱱ ᱛᱤᱧᱟᱹ ᱢᱟᱪᱮᱫ᱾ ᱟᱪᱪᱷᱟ, ᱟᱹᱰᱤ ᱟᱹᱰᱤ ᱥᱟᱨᱦᱟᱣ, ᱡᱚᱦᱟᱨ᱾ ᱡᱚᱦᱟᱨ ᱜᱮ᱾ ᱫᱷᱚᱨᱚᱢ ᱜᱩᱨᱩ ᱥᱚᱢᱟᱭ ᱠᱤᱥᱠᱩ ᱜᱚᱢᱠᱮ ᱥᱮᱴᱮᱨ ᱞᱮᱱ ᱫᱚᱭ, ᱛᱤᱱᱟᱹᱜ ᱞᱟᱹᱠᱛᱤᱭᱟᱱ ᱠᱟᱱᱟ ᱱᱚᱝᱠᱟᱱᱟᱜ, ᱱᱩᱭ ᱜᱩᱨᱩ ᱵᱟᱵᱟ ᱤᱫᱤ ᱠᱟᱛᱮ ᱡᱟᱦᱟᱱᱟᱜ ᱡᱩᱫᱤᱢ ᱞᱟᱹᱭ ᱠᱷᱟᱱ? ᱱᱚᱝᱠᱟᱱᱟᱜ ᱵᱟᱹᱭᱥᱤ, ᱢᱟᱱᱮ ᱫᱷᱚᱨᱚᱢ ᱵᱟᱹᱭᱥᱤ ᱠᱚᱨᱟᱣ ᱫᱚ ᱟᱹᱰᱤ ᱜᱮ ᱞᱟᱹᱠᱛᱤ ᱠᱟᱱᱟ᱾ ᱟᱞᱮ ᱦᱚᱸᱜᱼᱚᱭ, ᱢᱟᱱᱮ, ᱟᱹᱰᱤ ᱫᱤᱱ ᱠᱷᱚᱱ ᱟᱞᱮ ᱡᱮ ᱱᱚᱝᱠᱟᱱᱟᱜ ᱫᱷᱚᱨᱚᱢ ᱵᱟᱹᱭᱥᱤ ᱞᱮ ᱵᱮᱱᱟᱣ ᱦᱚᱪᱚᱭᱟ ᱥᱮ ᱡᱩᱛ ᱦᱚᱪᱚᱭᱟᱞᱮ ᱥᱮᱞᱮ ᱠᱚᱨᱟᱣ ᱦᱚᱪᱚᱭᱟ, ᱱᱚᱝᱠᱟᱱ ᱟᱹᱰᱤ ᱫᱤᱱ ᱟᱥ ᱛᱟᱦᱮᱸ ᱠᱟᱱ ᱛᱟᱞᱮᱭᱟ᱾ ᱚᱱᱟ ᱟᱥ ᱟᱞᱮ ᱡᱮ ᱦᱚᱸᱜᱼᱚᱭ ᱛᱮᱦᱮᱧ ᱞᱮ ᱯᱩᱨᱟᱹᱣ ᱫᱟᱲᱮᱭᱟᱫᱟ, ᱱᱚᱣᱟ ᱟᱞᱮ ᱟᱹᱰᱤ ᱜᱚᱨᱚᱵᱽ ᱨᱮᱱᱟᱜ ᱞᱮ ᱟᱴᱠᱟᱨᱮᱜᱼᱟ᱾ ᱟᱞᱮ ᱞᱮ ᱢᱚᱱᱮᱭᱮᱫᱟ ᱡᱮ ᱱᱚᱝᱠᱟᱱᱟᱜ ᱵᱟᱹᱭᱥᱤ ᱡᱩᱫᱤ ᱟᱛᱳ ᱟᱛᱳ ᱥᱮ ᱟᱨᱦᱚᱸ ᱯᱤᱲ ᱨᱮ, ᱢᱩᱞᱩᱠ ᱨᱮ ᱡᱩᱫᱤ ᱦᱩᱭᱩᱜᱼᱟ, ᱟᱨᱦᱚᱸ ᱟᱵᱚᱨᱮᱱ ᱡᱟᱦᱟᱸᱭ ᱠᱚ ᱢᱟᱹᱱᱢᱤ ᱱᱚᱝᱠᱟ ᱟᱹᱰᱤ ᱜᱮ ᱱᱤᱛ ᱦᱚᱸ ᱱᱤᱫᱷᱟᱹᱱ ᱨᱮ ᱢᱮᱱᱟᱜ ᱵᱚᱱᱟ ᱥᱮ ᱢᱮᱱᱟᱜ ᱠᱚᱣᱟ, ᱡᱟᱛᱮ ᱱᱚᱝᱠᱟᱱᱟᱜ ᱠᱚ ᱠᱚᱨᱟᱣ ᱠᱟᱛᱮᱫ ᱟᱵᱚᱣᱟᱜ ᱫᱷᱚᱨᱚᱢ ᱠᱚᱨᱚᱢ ᱟᱨᱦᱚᱸ ᱟᱹᱰᱤ ᱪᱚᱨᱚᱠ ᱛᱮᱠᱚ ᱵᱩᱡᱽ ᱫᱟᱲᱮᱭᱟᱜ ᱢᱟ ᱥᱮᱠᱚ ᱵᱩᱡᱷᱟᱹᱣ ᱦᱚᱪᱚ ᱫᱟᱲᱮᱭᱟᱠᱚ ᱢᱟ ᱟᱨᱦᱚᱸ ᱮᱴᱟᱜ ᱦᱚᱲ᱾ ᱟᱪᱪᱷᱟ, ᱩᱯᱨᱩᱢ, ᱱᱤᱛ ᱚᱠᱟᱨᱮ ᱴᱷᱤᱠᱟᱹᱱᱟ ᱚᱱᱟ ᱞᱟᱹᱭᱟᱢ ᱠᱟᱹᱴᱤᱡ᱾ ᱦᱮᱸ, ᱱᱚᱣᱟ ᱫᱚ ᱵᱟᱸᱠᱩᱲᱟ ᱡᱮᱞᱟ ᱨᱮᱱᱟᱜ ᱠᱚᱛᱚᱞᱯᱩᱨ ᱢᱩᱞᱩᱠ, ᱢᱤᱨᱡᱟᱯᱩᱨ ᱯᱤᱲ, ᱱᱚᱣᱟ ᱫᱚ ᱜᱳᱯᱟᱞᱯᱩᱨ ᱟᱹᱛᱩ ᱠᱟᱱᱟ᱾ ᱩᱯᱨᱩᱢ? ᱤᱧ ᱫᱚ ᱱᱚᱣᱟ ᱟᱹᱛᱩ ᱨᱤᱱᱤᱡ ᱜᱚᱰᱮᱛ ᱵᱟᱵᱟ ᱠᱟᱹᱱᱟᱹᱧ ᱟᱨ ᱤᱧᱟᱹᱜ ᱧᱩᱛᱩᱢ ᱫᱚ ᱥᱤᱱᱟᱛᱷ ᱦᱮᱢᱵᱨᱚᱢ᱾ ᱟᱪᱪᱷᱟ, ᱟᱹᱰᱤ ᱟᱹᱰᱤ ᱥᱟᱨᱦᱟᱣ᱾